ᱵᱚᱭᱦᱟ ᱠᱚ, ᱱᱚᱣᱟ ᱫᱚ ᱛᱮᱦᱮᱧᱟᱜ ᱵᱷᱤᱰᱤᱭᱳ ᱨᱮᱫᱚ ᱱᱚᱣᱟ ᱫᱚ ᱠᱩᱭᱤᱡᱽ ᱦᱮᱯᱨᱟᱣ ᱨᱮᱱᱟᱜ ᱫᱚᱥᱟᱨ ᱵᱷᱟᱜᱽ ᱠᱟᱱᱟ᱾ ᱱᱚᱣᱟ ᱫᱚᱥᱟᱨ ᱵᱷᱟᱜᱽ ᱨᱮᱫᱚ ᱠᱚ ᱠᱩᱞᱤ ᱠᱮᱫ ᱠᱚᱣᱟ, ᱚᱠᱚᱭᱟᱜ ᱫᱤᱥᱚᱢ ᱨᱮ ᱛᱤᱱᱟᱹᱝ ᱢᱟᱱᱮ ᱯᱟᱣᱟᱨᱯᱷᱩᱞ ᱵᱟᱱᱫᱩᱠ ᱢᱮᱱᱟᱜᱼᱟ, ᱡᱚᱛᱚ ᱠᱷᱚᱱ ᱚᱠᱚᱭ ᱥᱚᱨᱮᱥᱟᱱ ᱵᱟᱱᱫᱩᱠᱮ ᱵᱮᱱᱟᱣ ᱟᱠᱟᱫᱼᱟ᱾ ᱟᱫᱚ ᱯᱩᱭᱞᱩ ᱠᱩᱠᱞᱤ ᱞᱮᱠᱟ ᱫᱚ ᱟᱢᱮᱨᱤᱠᱟ ᱜᱮ ᱯᱩᱭᱞᱩ ᱠᱚ ᱠᱩᱞᱤ ᱠᱮᱫᱮᱭᱟ᱾ ᱟᱫᱚ ᱢᱮᱱᱮᱫᱼᱟ, ᱟᱞᱮ ᱫᱤᱥᱚᱢ ᱨᱮ ᱱᱚᱝᱠᱟᱱᱟᱜ ᱵᱟᱱᱫᱩᱠ ᱵᱮᱱᱟᱣ ᱟᱠᱟᱱᱟ ᱡᱮ ᱟᱸᱡᱚᱢ ᱞᱮᱠᱷᱟᱱᱮᱢ ᱵᱟᱠᱷᱟᱱᱮᱢ ᱧᱮᱞ ᱞᱮᱠᱷᱟᱱ ᱟᱹᱰᱤ ᱦᱟᱦᱟᱲᱟ ᱜᱮᱢ ᱵᱩᱡᱷᱟᱹᱣᱟ᱾ ᱟᱫᱚ ᱠᱚ ᱢᱮᱛᱟᱭ ᱠᱟᱱᱟ, ᱪᱮᱫ ᱞᱮᱠᱟᱨᱮ ᱚᱱᱟ ᱨᱮᱱᱟᱜ ᱢᱤᱫᱴᱟᱝ ᱠᱟᱹᱢᱤ ᱫᱮᱠᱷᱟᱣ ᱟᱞᱮ ᱢᱮ, ᱠᱟᱹᱢᱤ ᱞᱟᱹᱭ ᱟᱞᱮ ᱢᱮ, ᱚᱱᱟ ᱵᱟᱱᱫᱩᱠ ᱪᱮᱫ ᱞᱮᱠᱟᱭ ᱠᱟᱹᱢᱤᱭᱟ᱾ ᱟᱫᱚᱭ ᱢᱮᱱᱮᱫᱼᱟ, ᱤᱧ ᱦᱚᱸ ᱡᱮᱛᱮ ᱵᱮᱲᱮ ᱱᱟᱦᱟᱜ ᱥᱮᱸᱫᱽᱨᱟᱧ ᱪᱟᱞᱟᱣ ᱞᱮᱱᱟ, ᱥᱮᱸᱫᱽᱨᱟ ᱥᱮᱸᱫᱽᱨᱟ ᱛᱮ ᱢᱤᱫᱴᱟᱝ ᱦᱩᱯᱠᱟᱹ ᱛᱟᱹᱨᱩᱵ ᱤᱧ ᱧᱟᱢ ᱠᱮᱫᱮᱭᱟ᱾ ᱛᱟᱹᱨᱩᱵ ᱤᱧ ᱧᱟᱢ ᱠᱮᱫᱮᱭᱟ ᱡᱚᱠᱷᱚᱱ ᱨᱟᱹᱜᱤ ᱛᱮ ᱢᱟᱱᱮ ᱤᱧ ᱥᱩᱨ ᱨᱮ ᱫᱚᱱ ᱠᱟᱛᱮ ᱥᱮᱴᱮᱨᱮᱱᱟᱭ᱾ ᱴᱷᱤᱠ ᱤᱱᱟᱹ ᱛᱟᱠ ᱨᱮ ᱡᱮᱛᱮ ᱵᱮᱲᱮᱧ ᱴᱷᱩ ᱜᱚᱫ ᱠᱟᱫᱮᱭᱟ, ᱚᱠᱟ ᱞᱮᱠᱟᱧ ᱴᱷᱩ ᱠᱮᱫᱮᱭᱟ, ᱢᱟᱱᱮ ᱛᱤᱱᱟᱹᱝ ᱥᱯᱤᱰ ᱛᱮ ᱤᱧ ᱴᱷᱮᱱᱮ, ᱤᱧ ᱯᱟᱥᱴᱟ ᱢᱟᱱᱮ ᱫᱚᱱ ᱠᱟᱛᱮ ᱦᱤᱡᱩᱜ ᱠᱟᱱ ᱛᱟᱦᱮᱸᱫ, ᱡᱮᱛᱮ ᱵᱮᱲᱮᱧ ᱟᱛᱟᱨ ᱠᱮᱫᱮᱭᱟ, ᱩᱱᱟᱹᱝ ᱥᱯᱤᱰ ᱛᱮᱜᱮ ᱚᱠᱟ ᱴᱷᱮᱱ ᱠᱷᱚᱱᱮ ᱫᱚᱱ ᱦᱮᱡ ᱞᱮᱱᱟ, ᱚᱸᱰᱮ ᱜᱮ ᱥᱮᱴᱮᱨᱮᱱᱟᱭ᱾ ᱢᱟᱱᱮ ᱫᱚ ᱵᱩᱡᱷᱟᱹᱣ ᱦᱩᱭᱩᱜᱚᱜ ᱠᱟᱱᱟ, ᱟᱹᱰᱤ ᱯᱟᱣᱟᱨᱯᱷᱩᱞ ᱵᱟᱱᱫᱩᱠ ᱠᱟᱱᱟ᱾ ᱤᱱᱟᱹ ᱠᱷᱟᱱ ᱟᱢᱮᱨᱤᱠᱟᱭ ᱪᱟᱞᱟᱣᱮᱱᱟ, ᱚᱥᱴᱨᱮᱞᱤᱭᱟ ᱠᱚ ᱠᱩᱞᱤ ᱠᱮᱫᱮᱭᱟ, ᱟᱢ ᱴᱷᱮᱱ, ᱟᱯᱮ ᱫᱤᱥᱚᱢ ᱨᱮ ᱪᱮᱫ ᱞᱮᱠᱟᱱᱟᱜ ᱵᱟᱱᱫᱩᱠ ᱢᱮᱱᱟᱜᱼᱟ? ᱟᱫᱚ ᱚᱥᱴᱨᱮᱞᱤᱭᱟ ᱢᱮᱱᱮᱫᱼᱟ, ᱟᱞᱮ ᱫᱤᱥᱚᱢ ᱨᱮᱦᱚᱸ ᱟᱹᱰᱤ ᱟᱹᱰᱤ ᱠᱚᱰᱟ ᱠᱚᱰᱟ ᱵᱟᱱᱫᱩᱠ ᱜᱮ ᱢᱮᱱᱟᱜᱼᱟ᱾ ᱪᱮᱫ ᱞᱮᱠᱟᱱᱟᱜ ᱵᱟᱱᱫᱩᱠ? ᱢᱤᱫᱴᱟᱝ ᱠᱟᱛᱷᱟ ᱛᱮ ᱞᱟᱹᱭ ᱟᱞᱮ ᱢᱮ, ᱵᱟᱠᱷᱟᱱ ᱢᱤᱫᱴᱟᱝ ᱯᱨᱚᱢᱟᱬ ᱫᱮᱠᱷᱟᱣ ᱟᱞᱮ ᱢᱮ, ᱵᱟᱠᱷᱟᱱ ᱵᱟᱰᱟᱭ ᱦᱚᱪᱚ ᱞᱮᱢ ᱡᱮ ᱯᱟᱣᱟᱨᱯᱷᱩᱞ ᱢᱮᱱᱛᱮ᱾ ᱩᱱᱤ ᱦᱚᱸᱭ ᱞᱟᱹᱭ ᱠᱮᱜᱼᱟ, ᱤᱧ ᱦᱚᱸ ᱥᱮᱸᱫᱽᱨᱟᱧ ᱪᱟᱞᱟᱣ ᱞᱮᱱᱟ᱾ ᱥᱮᱸᱫᱽᱨᱟ ᱥᱮᱸᱫᱽᱨᱟ ᱛᱮᱜᱮ ᱩᱱᱤ ᱦᱚᱸ ᱛᱟᱹᱨᱩᱵ ᱠᱚ ᱴᱷᱮᱱᱮ ᱯᱟᱲᱟᱣᱮᱱᱟ᱾ ᱯᱟᱲᱟᱣᱮᱱᱟᱭ ᱡᱚᱠᱷᱚᱱ, ᱟᱫᱚ ᱢᱮᱱᱮᱫᱼᱟᱭ, ᱥᱮᱸᱫᱽᱨᱟ ᱢᱟᱧ ᱪᱟᱞᱟᱣᱮᱱᱟ, ᱵᱟᱱᱫᱩᱠ ᱫᱚ ᱠᱟᱛᱷᱟᱱ ᱵᱟᱹᱧ ᱦᱤᱲᱤᱧ ᱦᱚᱴᱚ ᱠᱟᱹᱫᱟᱹᱧ᱾ ᱟᱪᱪᱷᱟ, ᱢᱩᱥᱠᱤᱞ ᱠᱟᱛᱷᱟ᱾ ᱟᱫᱚ ᱡᱟᱦᱳᱠ, ᱩᱱᱤ ᱴᱷᱮᱱ ᱫᱚ, ᱚᱥᱴᱨᱮᱞᱤᱭᱟ ᱩᱱᱤ ᱦᱚᱲ ᱴᱷᱮᱱ ᱫᱚ ᱵᱟᱱᱫᱩᱠ ᱞᱟᱭᱥᱮᱱᱥ ᱛᱟᱦᱮᱸ ᱠᱟᱱᱟ᱾ ᱟᱫᱚ ᱡᱮᱛᱮ ᱵᱮᱲᱮ ᱛᱟᱹᱨᱩᱵ ᱡᱷᱚᱴᱯᱚᱴᱟᱣ ᱦᱮᱡ ᱮᱱᱟ ᱟᱡ ᱯᱟᱥᱴᱟ, ᱩᱱᱤ ᱯᱚᱠᱮᱴ ᱠᱷᱚᱱ ᱞᱟᱭᱥᱮᱱᱥ ᱮ ᱩᱰᱩᱠ ᱟᱫᱮ ᱛᱮ ᱫᱮᱠᱷᱟᱣ ᱟᱫᱮᱭᱟᱭ, ᱛᱟᱹᱨᱩᱵ ᱮ ᱨᱩᱣᱟᱹᱲ ᱮᱱᱟ᱾ ᱛᱚ ᱤᱱᱟᱹ ᱛᱟᱭᱚᱢ ᱫᱚ ᱠᱩᱞᱤ ᱠᱮᱫᱮᱭᱟ ᱠᱚ, ᱵᱷᱟᱨᱚᱛ ᱠᱚ ᱠᱩᱞᱤ ᱠᱮᱫᱮᱭᱟ᱾ ᱵᱷᱟᱨᱚᱛ ᱮ ᱞᱟᱹᱭ ᱠᱮᱜᱼᱟ, ᱟᱞᱮ ᱫᱤᱥᱚᱢ ᱨᱮᱦᱚᱸ ᱟᱹᱰᱤᱜᱟᱱ ᱠᱩᱢᱵᱽᱲᱩ ᱢᱩᱢᱵᱽᱲᱩ ᱛᱮ ᱴᱷᱩᱥᱟᱹ ᱵᱟᱱᱫᱩᱠ ᱠᱚ ᱟᱨ ᱪᱚᱨᱲᱟ ᱵᱟᱱᱫᱩᱠ ᱠᱚ, ᱫᱮᱥᱤ ᱵᱟᱱᱫᱩᱠ ᱠᱚ ᱟᱹᱰᱤᱜᱟᱱ ᱵᱮᱱᱟᱣ ᱦᱩᱭᱩᱜ ᱠᱟᱱ ᱜᱮᱭᱟ᱾ ᱡᱮ ᱵᱟᱱᱫᱩᱠ ᱫᱚ ᱱᱮᱛᱟᱨ ᱜᱷᱚᱨᱮ ᱜᱷᱚᱨᱮ ᱢᱮᱱᱟᱜᱼᱟ ᱟᱞᱮ ᱫᱤᱥᱚᱢ ᱨᱮᱫᱚ᱾ ᱟᱫᱚ ᱡᱷᱚᱛᱚ ᱠᱷᱚᱱ ᱵᱟᱱᱫᱩᱠ ᱢᱟ ᱢᱮᱱᱟᱜ ᱜᱮᱭᱟ, ᱱᱤᱛᱚᱜ ᱢᱟ ᱡᱚᱛᱚ ᱵᱟᱱᱫᱩᱠ ᱨᱮᱱᱟᱜ ᱯᱟᱣᱟᱨ ᱦᱚᱸ ᱰᱷᱮᱨ ᱜᱮᱭᱟ᱾ ᱟᱨ ᱢᱮᱱᱮᱫᱼᱟ, ᱢᱤᱫᱴᱟᱝ ᱟᱢ ᱦᱚᱸ ᱚᱱᱠᱟᱱᱟᱜ ᱞᱟᱹᱭ ᱢᱮ, ᱪᱮᱫ ᱞᱮᱠᱟᱱᱟᱜ ᱢᱤᱫᱴᱟᱝ ᱥᱚᱨᱚᱥ ᱵᱟᱱᱫᱩᱠ ᱟᱯᱮ ᱫᱤᱥᱚᱢ ᱨᱮ ᱢᱮᱱᱟᱜᱼᱟ, ᱵᱷᱟᱨᱚᱛ ᱠᱚ ᱢᱮᱛᱟᱭ ᱠᱟᱱᱟ᱾ ᱟᱫᱚᱭ ᱢᱮᱱᱮᱫᱼᱟ, ᱦᱳᱭ, ᱤᱧ ᱦᱚᱧ ᱞᱟᱹᱭᱟ, ᱢᱤᱫ ᱫᱤᱱ ᱥᱮᱸᱫᱽᱨᱟᱧ ᱪᱟᱞᱟᱣ ᱮᱱᱟ᱾ ᱩᱱᱤ ᱦᱚᱸ ᱥᱮᱸᱫᱽᱨᱟ ᱜᱮ ᱪᱟᱞᱟᱣ ᱮᱱᱟᱭ᱾ ᱥᱮᱸᱫᱽᱨᱟ ᱥᱮᱸᱫᱽᱨᱟ ᱛᱮ ᱪᱤᱞᱤ ᱦᱚᱸ ᱵᱟᱭ ᱧᱟᱢ ᱫᱟᱲᱮᱭᱟᱫ ᱠᱚᱣᱟ᱾ ᱟᱫᱚᱭ ᱢᱮᱱᱮᱫᱼᱟ, ᱵᱟᱱᱫᱩᱠ ᱯᱷᱟᱱᱫᱩᱠ ᱠᱚᱫᱚ ᱥᱟᱰᱮᱭᱟ, ᱟᱜᱼᱥᱟᱨ ᱫᱚ ᱵᱟᱝ ᱥᱟᱰᱮᱭᱟ᱾ ᱩᱱᱤ ᱫᱚ ᱟᱜᱼᱥᱟᱨ ᱥᱟᱵ ᱠᱟᱛᱮ ᱜᱮ ᱪᱟᱞᱟᱣ ᱮᱱᱟᱭ᱾ ᱟᱫᱚ ᱢᱮᱱᱮᱫᱼᱟ, ᱵᱟᱱᱫᱩᱠ ᱦᱚᱸᱭ ᱤᱫᱤ ᱟᱠᱟᱫ ᱜᱮᱭᱟ, ᱟᱜᱼᱥᱟᱨ ᱦᱚᱸᱭ ᱤᱫᱤ ᱟᱠᱟᱫ ᱜᱮᱭᱟ᱾ ᱥᱮᱸᱫᱽᱨᱟᱭ ᱪᱟᱞᱟᱣ ᱟᱠᱟᱱᱟ᱾ ᱥᱮᱸᱫᱽᱨᱟ ᱵᱷᱟᱜᱟᱣ ᱮᱱᱟᱭ, ᱪᱤᱞᱤ ᱦᱚᱸ ᱵᱟᱭ ᱧᱟᱢ ᱞᱮᱫ ᱠᱚᱣᱟ, ᱥᱟᱹᱞ ᱥᱟᱨᱟᱢ ᱢᱟ ᱵᱟᱭ ᱧᱟᱢ ᱞᱮᱫ ᱠᱚᱣᱟ᱾ ᱮᱱᱠᱷᱟᱱ ᱫᱚ ᱢᱤᱫᱴᱟᱝ ᱛᱟᱹᱨᱩᱵ ᱵᱷᱟᱵᱚᱲ ᱨᱮ ᱩᱱᱤ ᱵᱷᱟᱨᱚᱛ ᱨᱤᱱᱤᱡ ᱦᱚᱲ ᱦᱚᱸᱭ ᱯᱟᱲᱟᱣ ᱮᱱᱟ᱾ ᱯᱟᱲᱟᱣ ᱮᱱ ᱠᱷᱟᱱᱮ ᱡᱮᱛᱮ ᱵᱮᱲᱮ ᱧᱮᱞ ᱠᱮᱫᱮᱭᱟ ᱛᱟᱹᱨᱩᱵ ᱜᱩᱸᱡᱽᱨᱟᱹᱣ ᱠᱟᱛᱮ ᱟᱡ ᱥᱮᱱᱮ ᱫᱚᱱ ᱦᱤᱡᱩᱜ ᱠᱟᱱᱟ᱾ ᱟᱫᱚ ᱵᱷᱟᱨᱚᱛ ᱨᱤᱱᱤᱡ ᱦᱚᱲᱮ ᱢᱮᱱᱮᱫᱼᱟ, "ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱵᱟᱱᱫᱩᱠ ᱛᱤᱧ ᱴᱷᱩᱭᱮᱭᱟ ᱥᱮ ᱟᱜᱼᱥᱟᱨ ᱛᱤᱧ ᱛᱩᱧᱮᱭᱟ?" ᱴᱷᱤᱠ ᱤᱱᱟᱹ ᱵᱮᱲᱟ ᱨᱮᱜᱮ ᱟᱨᱦᱚᱸ ᱛᱟᱹᱦᱩᱭ ᱜᱩᱸᱡᱽᱨᱟᱹᱣ ᱮᱱ ᱠᱷᱟᱱ ᱫᱚ ᱩᱱᱤ ᱵᱷᱟᱨᱚᱛ ᱨᱤᱱᱤᱡ ᱦᱚᱲ ᱫᱚ ᱚᱱᱟ ᱵᱟᱱᱫᱩᱠ ᱠᱚ ᱟᱜᱼᱥᱟᱨ ᱠᱚᱭ ᱪᱟᱯᱟᱫ ᱜᱤᱰᱤ ᱠᱟᱜ ᱛᱮ ᱫᱟᱹᱲ ᱠᱮᱜᱼᱟᱭ᱾ ᱫᱟᱹᱲ ᱠᱮᱜᱼᱟᱭ, ᱩᱱᱤ ᱦᱚᱲ ᱛᱟᱭᱚᱢ ᱛᱟᱭᱚᱢ ᱛᱮ ᱛᱟᱹᱨᱩᱵ ᱮ ᱫᱟᱹᱲ ᱠᱮᱜᱼᱟ, ᱞᱟᱜᱟ ᱠᱮᱫᱮᱭᱟᱭ᱾ ᱚᱱᱠᱟ ᱜᱮ ᱞᱟᱜᱟ ᱞᱟᱜᱟ ᱛᱮ ᱩᱱᱤ ᱦᱚᱲ ᱫᱚᱭ ᱫᱮᱡ ᱮᱱᱟ ᱢᱤᱫᱴᱟᱝ ᱞᱤᱢᱵᱩ ᱫᱟᱨᱮ ᱨᱮ ᱫᱮᱡ ᱮᱱᱟᱭ᱾ ᱞᱤᱢᱵᱩ ᱫᱟᱨᱮ ᱫᱮᱡ ᱮᱱ ᱠᱷᱟᱱᱮ ᱚᱱᱟ ᱦᱚᱸ ᱩᱥᱩᱞ ᱧᱚᱜ ᱫᱟᱨᱮ ᱠᱟᱱᱟ, ᱟᱹᱰᱤᱜᱟᱱ ᱡᱟᱹᱱᱩᱢ ᱠᱚᱛᱮ ᱛᱟᱹᱨᱩᱵ ᱵᱟᱨ ᱯᱮ ᱡᱮᱠᱷᱟᱭ ᱫᱚᱱ ᱵᱟᱲᱟ ᱠᱮᱫ ᱠᱷᱟᱱ, ᱚᱱᱟ ᱠᱚᱛᱮ ᱯᱟᱹᱴᱤ ᱵᱟᱲᱟᱭᱮᱱ ᱠᱷᱟᱱᱮ, ᱟᱫᱚ ᱩᱱᱤ ᱦᱚᱸ ᱵᱟᱭ ᱫᱮᱡ ᱞᱮᱱᱟ᱾ ᱟᱫᱚ ᱞᱟᱛᱟᱨ ᱨᱮᱜᱮ ᱠᱷᱟᱹᱞᱤ ᱫᱚᱱ ᱵᱟᱲᱟᱭᱮᱫᱼᱟᱭ ᱟᱨᱮ ᱜᱩᱸᱡᱽᱨᱟᱹᱜ ᱠᱟᱱᱟ᱾ ᱟᱨ ᱩᱱ ᱡᱚᱦᱚᱜ ᱩᱱᱤ ᱦᱚᱲ ᱦᱚᱸ ᱚᱱᱟ ᱞᱤᱢᱵᱩ ᱠᱚᱭ ᱪᱟᱯᱟᱫ ᱟᱫᱮᱭᱟ, ᱩᱱᱤ ᱩᱱ ᱡᱳᱨᱮ ᱞᱟᱹᱜᱤᱫ ᱞᱮᱱᱟ ᱩᱱᱤ ᱛᱟᱹᱨᱩᱵ, ᱢᱟᱱᱮ ᱚᱱᱟ ᱞᱤᱢᱵᱩ ᱠᱚᱦᱚᱸ ᱠᱷᱟᱹᱞᱤ ᱛᱚᱜᱚᱡ ᱤᱫᱤ ᱠᱮᱜᱼᱟᱭ᱾ ᱛᱤᱱᱟᱹᱝ ᱫᱟᱨᱮ ᱨᱮ ᱚᱱᱟ ᱡᱚ ᱞᱮᱱᱟ, ᱡᱷᱚᱛᱚ ᱞᱤᱢᱵᱩᱭ ᱛᱤᱭᱳᱜ ᱠᱮᱜᱼᱟ ᱟᱨᱮ ᱪᱟᱯᱟᱫ ᱟᱫᱮᱭᱟ᱾ ᱛᱟᱹᱨᱩᱵ ᱦᱚᱸ ᱩᱱ ᱡᱳᱨᱮ ᱨᱟᱹᱜᱤ ᱠᱟᱱᱟ, ᱡᱷᱚᱛᱚ ᱞᱤᱢᱵᱩᱭ ᱡᱚᱢ ᱪᱟᱵᱟ ᱠᱮᱜᱼᱟ᱾ ᱡᱚᱛᱚ ᱞᱤᱢᱵᱩ ᱪᱟᱵᱟᱭᱮᱱ ᱠᱷᱟᱱ ᱟᱫᱚ ᱩᱱᱤ ᱦᱚᱲᱮ ᱢᱮᱱᱮᱫᱼᱟ, "ᱱᱤᱛᱚᱜ ᱢᱟ ᱛᱟᱹᱨᱩᱵ ᱮ ᱡᱚᱢᱤᱧ ᱜᱮᱭᱟ, ᱟᱫᱚ ᱡᱚᱢ ᱦᱚᱪᱚᱜ ᱟᱹᱧ᱾" ᱩᱱᱤ ᱵᱷᱟᱨᱚᱛ ᱨᱤᱱᱤᱡ ᱦᱚᱲ ᱡᱟᱦᱳᱭ ᱟᱬᱜᱚᱭᱮᱱᱟ᱾ ᱛᱟᱹᱨᱩᱵ ᱟᱹᱰᱤ ᱢᱟᱨᱟᱝ ᱮ ᱜᱩᱸᱡᱽᱨᱟᱹᱣ ᱠᱟᱛᱮ ᱪᱟᱦᱟᱵ ᱠᱮᱜᱼᱟᱭ᱾ ᱛᱟᱨᱯᱚᱨᱮ ᱪᱟᱦᱟᱵ ᱠᱮᱫ ᱠᱷᱟᱱᱮ ᱩᱱᱤ ᱦᱚᱲᱮ ᱢᱮᱱᱮᱫᱼᱟ, "ᱜᱩᱡᱩᱜ ᱜᱤᱭᱟᱹᱧ", ᱟᱫᱚ ᱛᱟᱹᱨᱩᱵ ᱢᱚᱪᱟ ᱨᱮ ᱵᱚᱦᱚᱜ ᱮ ᱥᱟᱢᱵᱟᱣ ᱠᱮᱫ ᱛᱟᱭᱟ᱾ ᱛᱟᱹᱨᱩᱵ ᱢᱚᱪᱟ, ᱤᱱᱟᱹ ᱠᱷᱟᱱ ᱜᱮ ᱛᱟᱹᱨᱩᱵ ᱮ ᱴᱷᱮᱯᱮ ᱴᱷᱮᱯᱮ ᱠᱮᱜᱼᱟ᱾ ᱵᱟᱭ ᱡᱚᱢ ᱞᱮᱫᱮᱭᱟ᱾ ᱛᱚᱵᱮ ᱵᱚᱭᱦᱟ ᱠᱚ, ᱱᱚᱣᱟ ᱛᱮᱦᱮᱧᱟᱜ ᱱᱚᱣᱟ ᱠᱩᱭᱤᱡᱽ ᱦᱮᱯᱨᱟᱣ ᱨᱮ, ᱱᱚᱣᱟ ᱥᱮᱠᱮᱱᱰ ᱵᱷᱟᱜᱽ ᱨᱮ ᱡᱷᱚᱛᱚ ᱠᱷᱚᱱ ᱚᱠᱚᱭ ᱥᱚᱨᱮᱥ ᱫᱤᱥᱚᱢ ᱠᱟᱱᱟᱭ, ᱠᱚᱢᱮᱱᱴ ᱨᱮ ᱚᱞ ᱛᱟᱵᱚᱱ ᱯᱮ᱾ ᱢᱟ ᱛᱚᱵᱮ ᱠᱷᱟᱱ᱾